ᱥᱟᱱᱟᱢ ᱤᱭᱩᱴᱩᱵᱽ ᱜᱟᱛᱮ ᱠᱚ, ᱤᱧ ᱜᱮ ᱦᱚᱯᱱᱟ ᱥᱚᱨᱮᱱ ᱟᱨ ᱟᱯᱮ ᱯᱮ ᱧᱮᱞᱮᱫ ᱠᱟᱱ ᱥᱟᱱᱛᱟᱞᱤ ᱞᱟᱭᱤᱵᱷ 24᱾ ᱱᱚᱜᱼᱚᱭ ᱮᱸᱜᱟᱧᱟᱯᱩᱧ ᱟᱹᱛᱩ ᱨᱮ ᱥᱚᱨᱦᱟᱭ ᱢᱟᱹᱭᱨᱮ ᱦᱩᱭᱩᱜ ᱠᱟᱱ, ᱚᱱᱟ ᱵᱚᱱ ᱧᱮᱞ ᱠᱮᱫᱟ ᱥᱮᱵᱚᱱ ᱟᱸᱡᱚᱢ ᱠᱮᱫᱟ᱾ ᱟᱨ ᱟᱵᱚᱣᱟᱜ ᱦᱚᱸ ᱥᱚᱨᱦᱟᱭ ᱛᱤᱭᱳᱜᱚᱜ ᱠᱟᱱᱟ ᱦᱟᱸᱜ᱾ ᱱᱚᱜᱼᱚᱭ ᱡᱟᱱᱩᱣᱟᱨᱤ ᱱᱟᱣᱟ ᱥᱟᱞ ᱢᱟ ᱵᱚᱞᱚᱭᱮᱱ, ᱥᱮ ᱱᱟᱣᱟ ᱥᱟᱞ ᱨᱮ ᱤᱧ ᱦᱮᱯᱤ ᱱᱤᱭᱩ ᱤᱭᱟᱨ ᱵᱟᱹᱧ ᱮᱢᱟᱜ ᱯᱮᱭᱟ ᱥᱮ ᱵᱟᱹᱧ ᱮᱢ ᱫᱟᱲᱮᱭᱟᱜ ᱯᱮᱭᱟ 1 ᱡᱟᱱᱩᱣᱟᱨᱤ ᱨᱮ, ᱢᱮᱱᱠᱷᱟᱱ 2 ᱡᱟᱱᱩᱣᱟᱨᱤ ᱨᱮᱧ ᱮᱢᱟ ᱯᱮ ᱠᱟᱱᱟ ᱦᱮᱯᱤ ᱱᱤᱭᱩ ᱤᱭᱟᱨ ᱥᱟᱱᱟᱢ ᱠᱚᱜᱮ᱾ ᱤᱧ ᱨᱮᱱ ᱡᱟ ᱚᱰᱤᱭᱮᱱᱥ ᱢᱮᱱᱟᱜ ᱯᱮ ᱥᱮ ᱵᱷᱤᱣᱟᱨ ᱢᱮᱱᱟᱜ ᱯᱮ, ᱡᱚᱛᱚ ᱠᱚᱜᱮ ᱤᱧ ᱥᱮᱫ ᱠᱷᱚᱱ 2 ᱡᱟᱱᱩᱣᱟᱨᱤ ᱨᱮ ᱦᱮᱯᱤ ᱱᱤᱭᱩ ᱤᱭᱟᱨ᱾ ᱟᱨ ᱱᱚᱜᱼᱚᱭ ᱥᱚᱨᱦᱟᱭ ᱯᱮ ᱧᱮᱞ ᱠᱮᱫᱟ, ᱥᱚᱨᱦᱟᱭ ᱥᱮᱨᱮᱧ, ᱮᱸᱜᱟᱧᱟᱯᱩᱧ ᱟᱹᱛᱩ ᱨᱮᱫᱚ ᱢᱟᱹᱭᱨᱮ ᱥᱚᱨᱦᱟᱭ ᱦᱩᱭᱩᱜ ᱠᱟᱱᱟ, ᱦᱮᱸ ᱥᱮ ᱵᱟᱝ? ᱟᱨ ᱱᱚᱣᱟ ᱵᱷᱤᱰᱤᱭᱳ ᱫᱚ ᱟᱹᱰᱤ ᱩᱥᱟᱹᱨᱟ ᱜᱮᱠᱚ ᱟᱯᱞᱳᱰᱟ ᱦᱟᱸᱜ᱾ ᱨᱤᱠᱩᱭᱮᱥᱴ ᱢᱮᱱᱟᱜ ᱠᱟᱫᱟ, ᱱᱚᱣᱟ ᱵᱷᱤᱰᱤᱭᱳ ᱱᱚᱰᱮ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱯᱮ, ᱛᱚᱵᱮ ᱟᱱᱟᱜ ᱯᱮ ᱱᱚᱣᱟ ᱥᱮᱨᱮᱧ ᱥᱮ ᱚᱠᱟ ᱨᱮᱠᱚ, ᱚᱠᱟᱴᱟᱜ ᱤᱭᱟᱹ ᱨᱮᱠᱚ, ᱪᱮᱱᱮᱞ ᱨᱮᱠᱚ ᱟᱯᱞᱳᱰ ᱥᱮ ᱚᱠᱚᱭᱮ ᱥᱮᱨᱮᱧ ᱠᱟᱫᱟ, ᱚᱱᱟ ᱵᱟᱨᱮ ᱛᱮᱵᱚᱱ ᱵᱟᱰᱟᱭᱟ᱾ ᱪᱚ ᱛᱚᱵᱮ ᱠᱟᱹᱴᱤᱡ ᱟᱨ ᱠᱟᱹᱴᱤᱡ ᱤᱭᱟᱹ ᱵᱚᱱ ᱟᱸᱡᱚᱢ ᱠᱟᱜ ᱜᱮ, ᱚᱱᱟ ᱨᱮᱱᱟᱜ ᱨᱩ ᱨᱟᱦᱟ ᱠᱚ᱾ ᱦᱩᱭᱩᱜ ᱠᱟᱱ ᱥᱚᱨᱦᱟᱭ ᱢᱟᱹᱭᱨᱮ ᱵᱟᱠᱚ ᱞᱟᱹᱭᱟ ᱞᱟᱝ, ᱳ ᱢᱟᱹᱭ᱾ ᱱᱚᱰᱮ ᱢᱮᱱᱫᱟ, ᱥᱚᱨᱦᱟᱭ ᱢᱟᱹᱭᱨᱮ ᱵᱟᱠᱚ ᱞᱟᱹᱭᱟ ᱞᱟᱝ, ᱦᱮᱸ ᱥᱮ ᱵᱟᱝ? ᱟᱫᱚ ᱱᱚᱣᱟ ᱫᱚ ᱚᱠᱚᱭᱮ ᱥᱮᱨᱮᱧᱟᱭ ᱠᱟᱱᱟ? ᱱᱚᱣᱟ ᱫᱚ ᱥᱮᱨᱮᱧᱟᱭ ᱠᱟᱱᱟ ᱟᱡ ᱡᱟᱦᱟᱸᱭ ᱡᱩᱨᱤ ᱵᱟᱵᱟᱭ ᱦᱩᱭᱩᱜ ᱠᱟᱱ ᱛᱟᱭ, ᱦᱮᱸ ᱥᱮ ᱵᱟᱝ? ᱟᱨ ᱩᱱᱤ ᱞᱟᱹᱭ ᱥᱮᱨᱮᱧᱟᱭ ᱠᱟᱱᱟ, ᱥᱚᱨᱦᱟᱭ ᱢᱟᱹᱭᱨᱮ ᱵᱟᱠᱚ ᱞᱟᱹᱭᱟ ᱞᱟᱝ, ᱦᱮᱸ ᱥᱮ ᱵᱟᱝ? ᱟᱫᱚ ᱱᱚᱣᱟ ᱥᱮᱨᱮᱧ ᱫᱚᱭ ᱚᱞ ᱠᱟᱫᱟ ᱟᱵᱚᱨᱮᱱ ᱢᱟᱱᱚᱛᱟᱱ ᱵᱟᱹᱵᱩᱫᱷᱚᱱ ᱢᱩᱨᱢᱩ ᱫᱟ, ᱟᱨ ᱩᱱᱤ ᱞᱤᱨᱤᱠᱥ ᱠᱟᱱᱟᱭ, ᱚᱞ ᱠᱟᱫᱟᱭ᱾ ᱟᱨ ᱡᱟᱦᱟᱸᱭ ᱫᱚᱠᱤᱱ ᱥᱮᱨᱮᱧ ᱛᱟᱹᱠᱤᱱ ᱥᱟᱯᱲᱟᱣ ᱟᱠᱟᱫ ᱯᱨᱮᱢᱥᱤᱞᱟ ᱟᱨ ᱥᱟᱶᱛᱮ ᱢᱮᱱᱟᱜ ᱠᱮᱫᱮᱭᱟ ᱵᱟᱹᱵᱩᱫᱷᱚᱱ ᱢᱩᱨᱢᱩ᱾ ᱨᱮᱠᱚᱨᱰᱤᱝ ᱦᱩᱭ ᱠᱟᱱᱟ ᱮᱞᱮᱠᱥ ᱥᱴᱩᱰᱤᱭᱳ ᱯᱟᱠᱩᱲᱤᱭᱟ, ᱟᱨ ᱢᱤᱣᱡᱤᱠ ᱫᱚᱭ ᱮᱢ ᱠᱟᱫᱟ ᱥᱟᱯᱱᱟᱛ ᱫᱟ᱾ ᱴᱷᱤᱠ ᱜᱮᱭᱟ ᱜᱟᱛᱮ ᱠᱚ, ᱥᱟᱹᱨᱤ ᱟᱸᱡᱚᱢ ᱠᱮᱫᱟ ᱯᱮ ᱛᱚ, ᱥᱟᱯᱱᱟᱛ ᱫᱟᱭ ᱢᱤᱣᱡᱤᱠ ᱮ ᱮᱢ ᱠᱟᱫᱟ᱾ ᱟᱨ ᱱᱚᱣᱟ ᱫᱚ ᱦᱟᱸᱜ ᱟᱯᱞᱳᱰᱚᱜᱼᱟ ᱥᱟᱱᱛᱟᱞᱤ ᱡᱤᱭᱚᱱ ᱟᱹᱨᱥᱤ ᱨᱮ᱾ ᱥᱟᱱᱛᱟᱞᱤ ᱡᱤᱭᱚᱱ ᱟᱹᱨᱥᱤ ᱵᱟᱯᱮ ᱧᱟᱢᱮᱫ ᱠᱟᱱ ᱠᱷᱟᱡ ᱥᱮᱸᱫᱽᱨᱟ ᱛᱮᱦᱚᱸ, ᱚᱱᱟ ᱤᱧᱟᱹᱜ ᱰᱤᱥᱠᱨᱤᱯᱥᱚᱱ ᱨᱮᱧ ᱮᱢ ᱠᱟᱜᱼᱟ, ᱟᱨ ᱚᱸᱰᱮ ᱠᱷᱚᱡ ᱟᱯᱮ ᱯᱮ ᱪᱮᱠ ᱟᱣᱩᱴ ᱫᱟᱲᱮᱭᱟᱜᱼᱟ, ᱟᱨ ᱥᱮ ᱚᱱᱟ ᱵᱷᱤᱰᱤᱭᱳ ᱨᱮᱱᱟᱜ ᱨᱚᱢᱚᱡᱽ ᱥᱮ ᱢᱟᱡᱟ ᱯᱮ ᱦᱟᱛᱟᱣ ᱫᱟᱲᱮᱭᱟᱜᱼᱟ, ᱥᱮ ᱥᱚᱨᱦᱟᱭ ᱛᱤᱭᱳᱜᱚᱜ ᱠᱟᱱᱟ, ᱚᱱᱟ ᱥᱚᱨᱦᱟᱭ ᱥᱮᱨᱮᱧ ᱯᱮ ᱟᱸᱡᱚᱢ ᱫᱟᱲᱮᱭᱟᱜᱼᱟ᱾ ᱱᱤᱭᱟᱹ ᱨᱮᱱᱟᱜ ᱦᱚᱸ, ᱱᱤᱭᱟᱹ ᱫᱚ ᱥᱴᱩᱰᱤᱭᱳ ᱵᱷᱟᱨᱡᱚᱱ ᱠᱟᱱᱟ᱾ ᱥᱴᱩᱰᱤᱭᱳ ᱵᱷᱟᱨᱡᱚᱱ ᱠᱟᱱᱛᱮ ᱤᱱᱟᱹᱜ ᱨᱳᱢᱟᱱᱴᱤᱠ ᱵᱟᱝ ᱟᱹᱭᱠᱟᱹᱜᱼᱟ, ᱢᱮᱱᱠᱷᱟᱱ ᱚᱱᱟ ᱨᱮᱱᱟᱜ ᱵᱷᱤᱰᱤᱭᱳ ᱦᱚᱸᱠᱚ ᱵᱮᱱᱟᱣ ᱠᱟᱫᱟ, ᱠᱩᱨᱩᱢᱩᱴᱩᱭ ᱫᱟᱠᱚ ᱦᱟᱸᱜ᱾ ᱟᱨ ᱠᱤᱪᱷᱩ ᱫᱤᱱ ᱯᱚᱨ ᱠᱷᱟᱡ ᱜᱮ ᱥᱮ ᱛᱷᱚᱲᱟ ᱫᱤᱱ ᱯᱚᱨ ᱠᱷᱟᱡ ᱜᱮ ᱟᱹᱰᱤ ᱩᱥᱟᱹᱨᱟ ᱜᱮ ᱚᱱᱟ ᱥᱟᱱᱛᱟᱞᱤ ᱡᱤᱭᱚᱱ ᱟᱹᱨᱥᱤ ᱨᱮᱵᱚᱱ ᱧᱮᱞ ᱧᱟᱢᱟ᱾ ᱴᱷᱤᱠ ᱜᱮᱭᱟ ᱜᱟᱛᱮ ᱠᱚ, ᱚᱱᱟ ᱨᱮᱯᱮ ᱧᱮᱞ ᱧᱟᱢᱟ᱾ ᱟᱨ ᱚᱱᱟ ᱡᱩᱫᱤ ᱵᱟᱯᱮ ᱥᱟᱵᱥᱠᱨᱟᱭᱤᱵ ᱠᱟᱜ ᱠᱷᱟᱡ ᱥᱟᱵᱥᱠᱨᱟᱭᱤᱵ ᱠᱟᱛᱟ ᱵᱚᱱ ᱯᱮ᱾ ᱟᱨ ᱡᱟᱦᱟᱸ ᱠᱚᱯᱮ ᱟᱨ ᱥᱟᱵᱥᱠᱨᱟᱭᱤᱵ ᱠᱟᱜ ᱠᱷᱟᱡ ᱫᱚ ᱢᱤᱫᱴᱮᱡ ᱞᱟᱭᱤᱠ ᱠᱟᱛᱮ ᱪᱟᱞᱟᱜ ᱯᱮ᱾ ᱟᱨ ᱱᱚᱣᱟ ᱥᱮᱨᱮᱧ ᱢᱚᱡᱟ ᱥᱮ ᱵᱟᱝ ᱢᱚᱡᱟ, ᱚᱱᱟ ᱯᱮ ᱠᱚᱢᱮᱱᱴ ᱠᱟᱛᱮ ᱯᱮ ᱵᱟᱲᱟᱭ ᱦᱚᱪᱚ ᱠᱚᱣᱟ᱾ ᱥᱚᱨᱦᱟᱭ ᱢᱟᱹᱭᱨᱤ ᱵᱟᱠᱚ ᱞᱟᱹᱭᱟ ᱞᱟᱝ᱾ ᱯᱟᱥᱮᱡ ᱡᱩᱨᱤ ᱢᱮ ᱵᱤᱞᱚᱢ᱾ ᱫᱚᱥᱟᱨᱟᱜ ᱯᱩᱨᱢᱩ ᱫᱚ ᱦᱩᱭᱩᱜ ᱠᱟᱱᱟ, ᱯᱟᱥᱮᱡ ᱡᱩᱨᱤ ᱥᱚᱦᱚᱨ ᱵᱟᱡᱟᱨ ᱠᱟᱹᱢᱤᱢ ᱵᱤᱞᱚᱢᱚᱜᱼᱟ᱾ ᱱᱚᱣᱟ ᱨᱮᱱᱟᱜ ᱯᱷᱩᱞ ᱵᱷᱤᱰᱤᱭᱳ ᱫᱚᱯᱮ ᱧᱟᱢᱟ ᱥᱤᱯᱨᱟᱹ ᱯᱷᱤᱞᱢ ᱚᱯᱷᱤᱥᱤᱭᱟᱞ ᱤᱭᱩᱴᱩᱵᱽ ᱪᱮᱱᱮᱞ ᱨᱮ᱾ ᱟᱨ ᱡᱩᱫᱤ ᱚᱱᱟ ᱵᱟᱯᱮ ᱥᱟᱵᱥᱠᱨᱟᱭᱤᱵ ᱠᱟᱜ, ᱥᱟᱵᱥᱠᱨᱟᱭᱤᱵ ᱠᱟᱛᱟ ᱵᱚᱱ ᱯᱮ᱾ ᱥᱚᱦᱚᱨ ᱵᱟᱡᱟᱨ ᱚᱯᱷᱤᱥ ᱠᱟᱹᱢᱤ᱾ ᱱᱚᱣᱟ ᱥᱮᱨᱮᱧ ᱫᱚᱠᱤᱱ ᱥᱮᱨᱮᱧ ᱠᱟᱫᱟ ᱟᱥᱤᱥ ᱦᱮᱢᱵᱨᱚᱢ ᱟᱨ ᱢᱟᱴᱷᱟ ᱴᱩᱰᱩ, ᱟᱨ ᱞᱤᱨᱤᱠᱥ ᱫᱚ ᱦᱩᱭᱩᱜ ᱠᱟᱱᱟ ᱟᱥᱤᱥ ᱦᱮᱢᱵᱨᱚᱢ ᱜᱮ᱾ ᱱᱚᱣᱟ ᱨᱮᱱ ᱟᱨᱴᱤᱥᱴ ᱞᱮᱠᱟ ᱫᱚᱠᱤᱱ ᱠᱟᱹᱢᱤ ᱟᱠᱟᱫᱟ ᱥᱤᱵᱪᱚᱨᱚᱱ ᱵᱟᱥᱠᱮ ᱟᱨ ᱯᱷᱚᱞᱚᱢᱤᱱᱤ ᱦᱟᱸᱥᱫᱟ, ᱟᱨ ᱰᱟᱭᱨᱮᱠᱴᱚᱨ ᱫᱚ ᱦᱩᱭᱩᱜ ᱠᱟᱱᱟ ᱵᱷᱳᱞᱟ ᱥᱣᱟᱨᱛᱷᱤ, ᱟᱨ ᱱᱚᱣᱟ ᱫᱚᱠᱚ ᱢᱤᱣᱡᱤᱠ ᱠᱚ ᱮᱢ ᱠᱟᱫᱟ᱾ ᱥᱮ ᱡᱩᱨᱤ ᱢᱮ ᱵᱤᱞᱚᱢᱚᱜᱼᱟ ᱥᱚᱦᱚᱨ ᱵᱟᱡᱟᱨ ᱚᱯᱷᱤᱥ᱾ ᱱᱚᱣᱟ ᱨᱮ ᱢᱤᱣᱡᱤᱠ ᱫᱚᱠᱚ ᱮᱢ ᱠᱟᱫᱟ ᱥᱤᱯᱨᱟᱹ ᱢᱤᱣᱡᱤᱠ ᱥᱴᱩᱰᱤᱭᱳ ᱜᱳᱰᱰᱟ ᱥᱮᱫ ᱠᱷᱚᱡ ᱠᱚ ᱮᱢ ᱠᱟᱫᱟ, ᱟᱨ ᱮᱰᱤᱴ ᱟᱨ ᱠᱮᱢᱮᱨᱟ ᱱᱚᱣᱟ ᱫᱚ ᱟᱨ ᱥᱮ ᱰᱟᱭᱨᱮᱠᱴᱚᱨ ᱩᱱᱤ ᱫᱚᱭ ᱠᱟᱹᱢᱤ ᱠᱟᱫᱟ ᱵᱷᱳᱞᱟ ᱥᱣᱟᱨᱛᱷᱤ, ᱩᱱᱤ ᱜᱮᱭ ᱤᱭᱟᱹ ᱠᱟᱫᱟ, ᱟᱨ ᱯᱨᱚᱰᱭᱩᱥᱚᱨ ᱦᱚᱸ ᱩᱱᱤ ᱠᱟᱱ ᱜᱮᱭᱟᱭ᱾ ᱟᱨ ᱱᱚᱣᱟ ᱫᱚᱯᱮ ᱧᱮᱞ ᱧᱟᱢᱟ ᱦᱟᱸᱜ ᱥᱤᱯᱨᱟᱹ ᱯᱷᱤᱞᱢ ᱚᱯᱷᱤᱥᱤᱭᱟᱞ ᱤᱭᱩᱴᱩᱵᱽ ᱪᱮᱱᱮᱞ ᱨᱮ ᱵᱟᱯᱮ ᱥᱟᱵᱥᱠᱨᱟᱭᱤᱵ ᱠᱟᱜ ᱠᱷᱟᱡ, ᱚᱱᱟ ᱦᱚᱸ ᱥᱟᱵᱥᱠᱨᱟᱭᱤᱵ ᱠᱟᱜ ᱯᱮ᱾ ᱤᱧ ᱫᱚ ᱪᱩᱨᱤ᱾